ᱡᱟᱭᱜᱟ ᱡᱚᱢᱤ ᱞᱤᱞᱟᱹᱢ ᱪᱟᱵᱟ ᱠᱟᱱ ᱡᱟᱹᱛᱤ ᱫᱷᱚᱨᱚᱢ, ᱦᱟᱭ ᱨᱮ ᱥᱚᱨᱚᱥ ᱥᱚᱢᱟᱡᱽ ᱰᱚᱢᱵᱚᱞ ᱰᱚᱢᱵᱚᱞ᱾ ᱥᱟᱱᱟᱢ ᱠᱚ ᱡᱚᱦᱟᱨ᱾ ᱤᱧ ᱢᱟᱞᱦᱚ ᱢᱟᱨᱰᱤ, ᱥᱮᱸᱜᱮᱞ ᱢᱚᱦᱤᱞᱟ ᱢᱳᱨᱪᱟ, ᱩᱲᱤᱥᱥᱟ ᱯᱚᱱᱚᱛ᱾ ᱛᱮᱦᱮᱧ ᱟᱞᱮ ᱞᱮ ᱪᱟᱞᱟᱜ ᱠᱟᱱᱟ ᱢᱟᱨᱟᱝ ᱵᱩᱨᱩ᱾ ᱛᱮᱦᱮᱧ ᱟᱵᱚ ᱱᱚᱰᱮ ᱡᱷᱟᱲᱠᱷᱚᱸᱰ ᱥᱚᱨᱠᱟᱨ ᱢᱟᱨᱟᱝ ᱵᱩᱨᱩ ᱦᱚᱸᱭ ᱟᱹᱠᱷᱨᱤᱧ ᱟᱠᱟᱱᱟ᱾ ᱟᱨ 93 ᱨᱮ ᱱᱚᱨᱥᱤᱝ ᱨᱟᱣ ᱯᱨᱚᱫᱷᱟᱱ ᱢᱚᱱᱛᱨᱤ ᱛᱟᱦᱮᱸ ᱠᱟᱱᱟ, ᱩᱱ ᱡᱚᱦᱚᱜ ᱦᱚᱸ 3.5 ᱠᱟᱨᱳᱲ ᱛᱮ ᱟᱹᱠᱷᱨᱤᱧ ᱠᱮᱜᱼᱟᱭ ᱫᱤᱥᱚᱢ᱾ ᱟᱨ ᱱᱤᱛᱚᱜ ᱱᱟ ᱥᱤᱠᱪᱷᱟ ᱞᱟᱹᱜᱤᱫ ᱮ ᱪᱤᱱᱛᱟᱹᱭᱮᱜᱼᱟ, ᱱᱟ ᱵᱤᱠᱟᱥ ᱞᱟᱹᱜᱤᱫ ᱮ ᱪᱤᱱᱛᱟᱹᱭᱮᱜᱼᱟ᱾ ᱱᱚᱰᱮᱱ ᱠᱚ ᱟᱹᱫᱤᱵᱟᱹᱥᱤ ᱪᱮ ᱢᱮᱱᱠᱷᱟᱱ ᱥᱟᱱᱛᱟᱲ ᱥᱟᱱᱟᱢ ᱱᱩᱭ ᱥᱚᱨᱮᱱ ᱯᱚᱨᱤᱵᱟᱨ ᱫᱚ ᱛᱮᱦᱮᱧ ᱱᱩᱠᱩ ᱜᱚᱜᱚᱡ ᱨᱮ ᱢᱮᱱᱟᱜ ᱠᱚᱣᱟ᱾ ᱫᱮᱞᱟ ᱟᱯᱮ ᱦᱚᱸ ᱵᱟᱫ ᱵᱟᱹᱠᱤ ᱡᱟᱦᱟᱸ ᱛᱤᱱᱟᱹᱜ ᱯᱮ ᱯᱟᱸᱡᱟ ᱟᱠᱟᱫ ᱠᱤᱱᱟ ᱱᱩᱠᱤᱱ ᱵᱟᱨᱭᱟ ᱥᱮᱛᱟ, ᱟᱨ ᱟᱯᱮ ᱛᱮᱦᱮᱧ ᱟᱞᱮ ᱥᱮᱸᱜᱮᱞ ᱚᱵᱷᱤᱭᱟᱱ ᱥᱟᱞᱟᱜ ᱡᱩᱲᱟᱹᱣ ᱠᱟᱛᱮ ᱛᱮᱦᱮᱧ ᱱᱚᱣᱟ ᱨᱟᱡᱽ ᱟᱨ ᱪᱮ ᱢᱟᱨᱟᱝ ᱵᱩᱨᱩ ᱵᱚ ᱵᱟᱧᱪᱟᱣᱟ᱾ ᱟᱨ ᱟᱯᱮ ᱵᱟᱠᱷᱟᱱ ᱛᱮᱦᱮᱧ ᱱᱩᱠᱤᱱ ᱜᱮᱯᱮ ᱠᱩᱫᱟᱹᱣ ᱠᱟᱠᱤᱱ ᱠᱷᱟᱱ ᱱᱚᱣᱟ ᱡᱷᱟᱲᱠᱷᱚᱸᱰ ᱫᱤᱥᱚᱢ ᱫᱚ ᱪᱟᱵᱟᱜᱼᱟ᱾ ᱟᱨ ᱟᱹᱫᱤᱵᱟᱹᱥᱤ ᱢᱮᱱᱠᱷᱟᱱ ᱥᱟᱱᱛᱟᱲ ᱦᱚᱸᱵᱚ ᱪᱟᱵᱟᱜᱼᱟ᱾ ᱛᱮᱦᱮᱧ ᱱᱚᱜᱼᱚᱭ ᱵᱚ ᱧᱮᱞ ᱠᱮᱜᱼᱟ, ᱞᱩᱜᱩ ᱵᱩᱨᱩ ᱦᱚᱸ ᱛᱮᱦᱮᱧ ᱪᱷᱟᱹᱛᱤᱠ ᱜᱮᱠᱚ ᱯᱮᱨᱮᱡ ᱮᱱᱟ᱾ ᱚᱸᱰᱮ ᱠᱚᱨᱛᱟᱞ ᱠᱚ ᱨᱩᱭᱮᱜᱼᱟ, ᱡᱟᱜᱟ ᱪᱷᱮᱠᱚ, ᱡᱟᱜᱟ ᱪᱷᱮᱠᱚ᱾ ᱛᱮᱦᱮᱧ ᱵᱟᱝᱠᱟ ᱵᱩᱨᱩ ᱦᱚᱸ ᱡᱤᱣᱤᱫ ᱵᱚᱸᱜᱟᱭ ᱥᱟᱞᱠᱷᱟᱱ ᱢᱩᱨᱢᱩᱭ ᱛᱟᱦᱮᱸ ᱠᱟᱱᱟ ᱢᱮᱱᱛᱮ ᱛᱮᱦᱮᱧ ᱚᱸᱰᱮ ᱯᱟᱴᱨᱟ ᱠᱚ ᱪᱮ ᱥᱩᱸᱰᱤ ᱠᱚ ᱴᱷᱮᱱ ᱵᱟᱧᱪᱟᱣ ᱮᱱᱟ᱾ ᱛᱮᱦᱮᱧ ᱥᱟᱨᱱᱟ ᱫᱷᱚᱨᱚᱢ ᱵᱚᱸᱜᱟ ᱵᱩᱨᱩ ᱢᱮᱱᱛᱮ ᱵᱟᱝᱠᱟ ᱵᱩᱨᱩ ᱦᱚᱸᱵᱚ ᱧᱩᱛᱩᱢ ᱫᱟᱲᱮᱭᱟᱜ ᱠᱟᱱᱟ᱾ ᱟᱨ ᱛᱮᱦᱮᱧ ᱱᱚᱰᱮ ᱡᱤᱣᱤᱫ ᱵᱚᱸᱜᱟ ᱜᱮ ᱦᱤᱡᱩᱜ ᱠᱟᱱᱟᱭ ᱛᱮᱦᱮᱧ ᱱᱚᱣᱟ ᱢᱟᱨᱟᱝ ᱵᱩᱨᱩ ᱵᱟᱧᱪᱟᱣ ᱞᱟᱹᱜᱤᱫ ᱛᱮ᱾ ᱟᱫᱚ ᱟᱹᱫᱤᱵᱟᱹᱥᱤ ᱠᱚ ᱪᱮᱫ ᱟᱯᱮ ᱵᱷᱟᱵᱽᱱᱟ ᱵᱚᱞᱚ ᱟᱯᱮ ᱠᱟᱱᱟ ᱪᱮ ᱵᱟᱝ ᱜᱮ? ᱛᱮᱦᱮᱧ ᱟᱵᱚ ᱡᱟᱦᱟᱸ ᱛᱤᱱᱟᱹᱜ ᱜᱮ ᱡᱟᱦᱟᱱᱟᱜ ᱥᱩᱵᱤᱫᱷᱟ ᱚᱥᱩᱵᱤᱫᱷᱟ ᱪᱮ ᱟᱵᱚᱣᱟᱜ ᱫᱷᱚᱨᱚᱢ ᱰᱟᱠ ᱠᱚ ᱦᱩᱭᱩᱜ ᱠᱟᱱᱟ, ᱱᱚᱣᱟ ᱦᱚᱸ ᱟᱵᱚ ᱢᱟᱨᱟᱝ ᱵᱩᱨᱩ ᱦᱤᱨᱞᱟᱹ ᱵᱚ ᱢᱮᱱᱮᱜᱼᱟ᱾ ᱪᱮ ᱟᱯᱮ ᱫᱚᱯᱮ ᱢᱮᱱᱟ ᱦᱚᱨᱤ ᱵᱚᱞᱚ, ᱪᱮ ᱟᱯᱮ ᱫᱚ ᱦᱚᱨᱤ ᱫᱚ ᱟᱯᱮ ᱜᱚᱲᱚᱢ ᱦᱟᱲᱟᱢ ᱠᱟᱱᱟᱭ? ᱟᱯᱮ ᱪᱮᱸᱜᱷᱟᱜ ᱯᱮ ᱞᱚᱜᱚᱱ᱾ ᱟᱨ ᱛᱮᱦᱮᱧ ᱟᱯᱮ ᱡᱩᱫᱤ ᱡᱟᱦᱟᱸ ᱛᱤᱱᱟᱹᱜ ᱡᱮᱢᱮᱢ ᱨᱮ ᱪᱟᱠᱚᱨ ᱢᱮᱱᱟᱜ ᱯᱮᱭᱟ, ᱟᱯᱮ ᱵᱟᱹᱲᱛᱤ ᱩᱭᱦᱟᱹᱨᱚᱜ ᱯᱮ, ᱯᱟᱹᱪᱷᱞᱟᱹ ᱠᱚᱭᱚᱜ ᱯᱮ, ᱟᱯᱮᱭᱟᱜ ᱚᱱᱟ ᱥᱮᱛᱟ ᱪᱩᱯᱤ ᱛᱤᱱᱟᱹᱜ ᱡᱤᱞᱤᱧᱟ᱾ ᱟᱨ ᱟᱹᱰᱤ ᱞᱚᱜᱚᱱ ᱟᱯᱮ ᱥᱮᱸᱜᱮᱞ ᱚᱵᱷᱤᱭᱟᱱ ᱥᱟᱞᱟᱜ ᱡᱩᱲᱟᱹᱜ ᱯᱮ᱾ ᱟᱨ ᱫᱮᱞᱟ ᱛᱮᱦᱮᱧ ᱢᱟᱨᱟᱝ ᱵᱩᱨᱩ ᱵᱚ ᱵᱟᱧᱪᱟᱣᱟ᱾ ᱢᱟ ᱥᱟᱱᱟᱢ ᱠᱚ ᱡᱚᱦᱟᱨ᱾ ᱤᱧ ᱢᱟᱞᱦᱚ ᱢᱟᱨᱰᱤ, ᱩᱲᱤᱥᱥᱟ᱾